ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱱᱟᱣᱟ ᱫᱤᱞᱞᱤ ᱨᱮ ᱛᱮᱦᱮᱧ ᱢᱮᱡᱚᱨ ᱫᱷᱮᱱᱪᱟᱸᱫᱽ ᱱᱮᱥᱱᱟᱞ ᱥᱴᱮᱰᱤᱭᱟᱢ ᱨᱮ ᱡᱟᱹᱛᱤᱭᱟᱹᱨᱤ ᱥᱮᱨᱢᱟᱠᱤᱭᱟᱹ ᱟᱹᱫᱤᱵᱟᱹᱥᱤ ᱯᱚᱨᱚᱵᱽ ᱟᱹᱫᱤ ᱢᱚᱦᱳᱛᱥᱚᱵᱽ 2024 ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱟᱹᱫᱤᱵᱟᱹᱥᱤ ᱥᱟᱛᱟᱢ ᱰᱤᱯᱟᱹᱲ ᱨᱤᱱᱤᱡ ᱢᱚᱱᱛᱨᱤ ᱢᱟᱱᱚᱛᱟᱱ ᱚᱨᱡᱩᱱ ᱢᱩᱱᱰᱟ ᱚᱱᱟ ᱩᱰᱷᱟᱹᱣᱟᱱ ᱟᱠᱷᱲᱟ ᱨᱮ ᱥᱮᱴᱮᱨ ᱛᱟᱦᱮᱸ ᱠᱟᱛᱮ ᱟᱹᱫᱤᱵᱟᱹᱥᱤ ᱥᱤᱞᱯᱤ ᱠᱚ ᱞᱟᱹᱜᱤᱫ ᱵᱷᱮᱧᱪᱟᱨ ᱠᱮᱯᱤᱴᱮᱞ ᱛᱚᱦᱚᱵᱤᱞ ᱧᱩᱢᱟᱱᱟᱜ ᱢᱤᱫ ᱯᱟᱱᱛᱷᱟ ᱦᱚᱸᱭ ᱩᱰᱷᱟᱹᱣ ᱥᱟᱹᱜᱩᱱ ᱟᱠᱟᱫᱟ᱾ ᱠᱮᱱᱫᱨᱤᱭᱚ ᱟᱹᱫᱤᱵᱟᱹᱥᱤ ᱰᱤᱯᱟᱹᱴ ᱟᱜ ᱟᱣᱛᱟ ᱨᱮ ᱦᱮᱱᱟᱜ ᱴᱨᱟᱭᱯᱷᱮᱰ ᱟᱜ ᱥᱟᱹᱦᱤᱡᱩᱦᱤ ᱛᱮ ᱛᱮᱦᱮᱧ ᱠᱷᱚᱱ ᱫᱟᱨᱟᱠᱟᱱ 18 ᱯᱷᱮᱵᱽᱨᱩᱣᱟᱨᱤ ᱦᱟᱹᱵᱤᱡ ᱛᱚᱸᱜᱮ ᱛᱟᱦᱮᱱ ᱚᱱᱟ ᱟᱹᱫᱤᱵᱟᱹᱥᱤ ᱯᱚᱨᱚᱵᱽ ᱨᱮ ᱵᱷᱟᱨᱚᱛ ᱨᱮᱱ ᱵᱮᱼᱞᱟᱦᱟᱱᱛᱤ ᱜᱟᱸᱛᱟᱠ ᱨᱮᱱ ᱢᱟᱹᱱᱢᱤᱭᱟᱜ ᱞᱟᱠᱪᱟᱨ ᱟᱨ ᱦᱩᱱᱟᱹᱨ ᱠᱚ ᱩᱱᱩᱫᱩᱜᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱵᱤᱠᱚᱥᱤᱛᱚ ᱵᱷᱟᱨᱚᱛ, ᱵᱤᱠᱚᱥᱤᱛᱚ ᱜᱩᱡᱽᱨᱟᱴ ᱧᱩᱢᱟᱱᱟᱜ ᱢᱤᱫ ᱟᱠᱷᱲᱟ ᱨᱮᱭ ᱞᱮᱠᱪᱟᱨ ᱟᱠᱟᱫᱟ᱾ ᱚᱱᱟ ᱵᱷᱤᱰᱤᱭᱳ ᱠᱚᱱᱯᱷᱟᱨᱮᱱᱥ ᱛᱟᱞᱟᱛᱮ ᱢᱟᱱᱚᱛᱟᱱ ᱢᱳᱫᱤ ᱫᱚ ᱯᱤᱮᱢ ᱟᱵᱟᱥ ᱡᱳᱡᱚᱱᱟ ᱥᱟᱶᱛᱮ ᱮᱴᱟᱜ ᱮᱴᱟᱜ ᱟᱵᱟᱥ ᱯᱨᱚᱠᱚᱞᱯᱚ ᱟᱣᱛᱟᱨᱮ ᱜᱩᱡᱽᱨᱟᱴ ᱯᱚᱱᱚᱛ ᱨᱮ 1,30,000 ᱠᱷᱚᱱ ᱦᱚᱸ ᱡᱟᱹᱥᱛᱤ ᱚᱲᱟᱜ ᱵᱮᱱᱟᱣ ᱨᱮᱭᱟᱜ ᱠᱟᱹᱢᱤᱦᱚᱨᱟ ᱦᱚᱸᱭ ᱩᱰᱷᱟᱹᱣ ᱥᱟᱹᱜᱩᱱ ᱟᱠᱟᱫᱟ᱾ ᱵᱚᱱᱟᱥᱠᱟᱱᱛᱷᱟ ᱨᱮᱭᱟᱜ ᱫᱤᱥᱟ ᱨᱮ ᱥᱟᱯᱲᱟᱣ ᱢᱩᱲ ᱟᱠᱷᱲᱟ ᱨᱮ ᱜᱩᱡᱽᱨᱟᱴ ᱯᱚᱱᱚᱛ ᱢᱩᱠᱷᱭᱚᱢᱚᱱᱛᱨᱤ ᱵᱷᱩᱯᱮᱱᱫᱨᱚ ᱯᱮᱴᱮᱞ ᱥᱮᱴᱮᱨᱮ ᱛᱟᱦᱮᱸ ᱠᱟᱱᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ ᱟᱨ ᱮᱴᱟᱜ ᱮᱴᱟᱜ ᱟᱵᱟᱥ ᱡᱳᱡᱚᱱᱟ ᱯᱨᱚᱠᱚᱞᱯᱚ ᱠᱟᱹᱢᱤᱦᱚᱨᱟ ᱥᱟᱹᱛ ᱥᱟᱯᱲᱟᱣ ᱨᱮ ᱜᱩᱡᱽᱨᱟᱴ ᱯᱚᱱᱚᱛ ᱨᱮᱭᱟᱜ ᱥᱟᱨᱦᱟᱣ ᱠᱟᱛᱮ ᱢᱟᱱᱚᱛᱟᱱ ᱢᱳᱫᱤ ᱢᱮᱱ ᱟᱠᱟᱫᱟ ᱡᱮ ᱫᱤᱥᱚᱢ ᱨᱮᱱ ᱨᱮᱸᱜᱮᱡ ᱚᱨᱮᱡ ᱢᱟᱹᱱᱢᱤᱭᱟᱜ ᱟᱱᱟᱴ ᱥᱟᱦᱟᱭ ᱞᱟᱹᱜᱤᱫ ᱢᱳᱫᱤ ᱥᱚᱨᱠᱟᱨ ᱫᱚ ᱟᱹᱰᱤ ᱨᱤᱜᱤᱲ ᱟᱠᱟᱫᱟ᱾ ᱚᱱᱟᱛᱮ 1 ᱠᱟᱨᱳᱲ ᱠᱷᱚᱱ ᱦᱚᱸ ᱡᱟᱹᱥᱛᱤ ᱜᱷᱟᱨᱚᱸᱡᱽ ᱨᱮᱭᱟᱜ ᱚᱲᱟᱜ ᱪᱟᱞ ᱨᱮ ᱥᱳᱞᱟᱨ ᱯᱮᱱᱮᱞ ᱵᱟᱹᱭᱥᱟᱹᱣ ᱛᱟᱞᱟᱛᱮ ᱵᱤᱡᱽᱞᱤ ᱨᱮᱭᱟᱜ ᱵᱤᱞ ᱟᱹᱰᱤ ᱠᱚᱢ ᱜᱟᱱ ᱟᱠᱟᱱᱟ ᱢᱮᱱᱛᱮ ᱦᱚᱸ ᱢᱟᱱᱚᱛᱟᱱ ᱢᱳᱫᱤᱭ ᱧᱩᱢ ᱛᱚᱨᱟᱣ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱢᱚᱫᱽᱫᱷᱚᱯᱨᱚᱫᱮᱥ ᱯᱚᱱᱚᱛ ᱥᱟᱸᱜᱷᱟᱨ ᱛᱮᱭ ᱢᱚᱦᱰᱟᱜᱼᱟ᱾ ᱚᱸᱰᱮᱱᱟᱜ ᱡᱷᱟᱵᱩᱣᱟ ᱨᱮ ᱢᱟᱱᱚᱛᱟᱱ ᱢᱳᱫᱤ ᱫᱚ 7300 ᱠᱟᱨᱳᱲ ᱴᱟᱠᱟ ᱠᱷᱚᱱ ᱦᱚᱸ ᱡᱟᱹᱥᱛᱤ ᱠᱟᱹᱣᱰᱤ ᱨᱮᱭᱟᱜ ᱟᱭᱢᱟ ᱜᱚᱴᱟᱝ ᱩᱛᱱᱟᱹᱣᱟᱱ ᱯᱨᱚᱠᱚᱞᱯᱚ ᱠᱟᱹᱢᱤᱦᱚᱨᱟ ᱠᱚ ᱨᱮᱭᱟᱜ ᱮ ᱩᱰᱷᱟᱹᱣ ᱥᱟᱹᱜᱩᱱᱟ᱾ ᱟᱦᱟᱨ ᱚᱱᱩᱫᱟᱱ ᱡᱳᱡᱚᱱᱟ ᱟᱣᱛᱟᱨᱮ 2 ᱞᱟᱠᱷ ᱛᱤᱨᱞᱟᱹ ᱪᱟᱸᱫᱚ ᱯᱤᱪᱷᱤ ᱠᱚ ᱧᱟᱢ ᱠᱟᱹᱣᱰᱤ ᱢᱟᱱᱚᱛᱟᱱ ᱢᱳᱫᱤ ᱫᱚᱭ ᱮᱛᱚᱦᱚᱵ ᱥᱟᱹᱜᱩᱱᱟ᱾ ᱱᱚᱣᱟ ᱯᱨᱚᱠᱚᱞᱯᱚ ᱛᱟᱞᱟᱨᱮ ᱢᱚᱫᱽᱫᱷᱚᱯᱨᱚᱫᱮᱥ ᱯᱚᱱᱚᱛ ᱨᱮᱱ ᱟᱭᱢᱟ ᱜᱚᱴᱟᱝ ᱵᱮᱼᱞᱟᱦᱟᱱᱛᱤ ᱜᱟᱸᱛᱟᱠ ᱨᱮᱱ ᱛᱤᱨᱞᱟᱹ ᱠᱚᱫᱚ ᱯᱩᱥᱴᱤᱭᱟᱱᱟᱜ ᱡᱚᱢᱟᱜ ᱫᱩᱨᱤᱵᱽ ᱠᱷᱚᱨᱪᱟ ᱵᱟᱵᱚᱫ ᱪᱟᱸᱫᱚ ᱯᱤᱪᱷᱤ 1500 ᱴᱟᱠᱟ ᱠᱚ ᱮᱢ ᱪᱟᱞ ᱟᱠᱚᱣᱟ᱾ ᱱᱚᱣᱟ ᱵᱮᱜᱚᱨ ᱯᱨᱚᱫᱷᱟᱱ ᱢᱚᱱᱛᱨᱤ ᱥᱟᱢᱤᱛᱛᱚ ᱯᱨᱚᱠᱚᱞᱯᱚ, ᱡᱟᱦᱟᱸ ᱫᱚ ᱚᱛ ᱦᱟᱥᱟ ᱪᱮᱛᱟᱱ ᱢᱟᱹᱱᱢᱤᱭᱟᱜ ᱦᱚᱠ ᱟᱹᱭᱫᱟᱹᱨ ᱨᱮᱱᱟᱜ ᱫᱚᱞᱤᱞ, ᱱᱚᱝᱠᱟᱱ 1 ᱞᱟᱠᱷ 75,000 ᱢᱟᱹᱱᱢᱤ ᱮᱢ ᱪᱟᱞ ᱟᱠᱚᱣᱟ᱾ ᱥᱟᱶᱛᱮ ᱟᱫᱚᱨᱥᱚ ᱜᱨᱟᱢ ᱡᱳᱡᱚᱱᱟ ᱟᱣᱛᱟᱨᱮ, ᱡᱟᱦᱟᱸ ᱫᱚ ᱚᱝᱜᱚᱱᱣᱟᱲᱤ ᱛᱟᱞᱢᱟ, ᱨᱮᱥᱚᱱ ᱫᱚᱠᱟᱱ, ᱪᱤᱠᱤᱛᱥᱟ ᱠᱮᱱᱫᱨᱚ, ᱥᱠᱩᱞ ᱛᱮᱭᱟᱨ ᱟᱨ ᱥᱚᱲᱚᱠ ᱛᱮᱭᱟᱨ ᱠᱷᱚᱨᱪᱟ ᱵᱟᱵᱚᱫ 559 ᱜᱚᱴᱟᱝ ᱟᱛᱳ ᱠᱚ 56 ᱠᱟᱨᱳᱲ ᱠᱟᱹᱣᱰᱤ ᱦᱚᱸ ᱢᱟᱱᱚᱛᱟᱱ ᱢᱳᱫᱤ ᱫᱚᱭ ᱮᱢ ᱪᱟᱞ ᱟᱠᱚᱣᱟ ᱢᱮᱱᱛᱮ ᱵᱟᱰᱟᱭ ᱟᱠᱟᱱᱟ᱾ ᱫᱮᱥ ᱫᱚᱨᱵᱟᱨ ᱢᱮᱱᱮ ᱞᱳᱠᱥᱚᱵᱷᱟ ᱫᱩᱯᱲᱩᱵ ᱨᱮ ᱨᱟᱢ ᱢᱚᱱᱫᱤᱨ ᱛᱮᱭᱟᱨ ᱤᱫᱤ ᱠᱟᱛᱮ ᱛᱮᱦᱮᱧ ᱜᱟᱯᱟᱞᱢᱟᱨᱟᱣ ᱨᱮ ᱵᱤᱡᱮᱯᱤ ᱨᱤᱱᱤᱡ ᱮᱢᱯᱤ ᱰᱚᱠᱴᱚᱨ ᱥᱚᱛᱭᱚᱯᱟᱞ ᱥᱤᱝ ᱨᱟᱢ ᱢᱚᱱᱫᱤᱨ ᱛᱮᱭᱟᱨ ᱫᱚ ᱢᱤᱫ ᱱᱟᱜᱟᱢᱟᱱᱟᱜ ᱠᱟᱱᱟ ᱢᱮᱱᱛᱮᱭ ᱢᱮᱱ ᱟᱠᱟᱫᱟ᱾ ᱫᱤᱥᱚᱢ ᱨᱮᱱ ᱢᱟᱹᱱᱢᱤ ᱨᱟᱢ ᱵᱚᱸᱜᱟᱣᱟᱭ ᱛᱟᱞᱟᱛᱮ ᱩᱱᱤ ᱪᱮᱛᱟᱱ ᱟᱠᱚᱣᱟᱜ ᱜᱟᱹᱦᱤᱨ ᱯᱟᱹᱛᱭᱟᱹᱣ ᱥᱚᱫᱚᱨ ᱛᱩᱞᱩᱡ ᱵᱷᱟᱨᱚᱛ ᱨᱮᱱᱟᱜ ᱞᱟᱠᱪᱟᱨ ᱟᱱᱟᱜ ᱢᱚᱦᱚᱛ ᱜᱮ ᱯᱷᱚᱴᱮᱞᱚᱜ ᱠᱟᱱᱟ᱾ ᱚᱱᱛᱮ ᱠᱚᱝᱜᱨᱮᱥ ᱫᱚ ᱨᱟᱢ ᱵᱟᱝ ᱢᱟᱯᱟᱱᱟᱣ ᱠᱷᱟᱹᱛᱤᱨ ᱜᱮ ᱱᱤᱛ ᱚᱠᱛᱚ ᱨᱮ ᱱᱚᱝᱠᱟᱱ ᱵᱟᱹᱲᱤᱡ ᱦᱟᱞᱚᱛ ᱨᱮᱠᱚ ᱯᱟᱲᱟᱣ ᱟᱠᱟᱱᱟ ᱢᱮᱱᱛᱮ ᱦᱚᱸ ᱩᱱᱤᱭ ᱨᱚᱲ ᱟᱠᱟᱫᱟ᱾ ᱠᱚᱝᱜᱨᱮᱥ ᱨᱤᱱᱤᱡ ᱜᱚᱣᱨᱚᱵ ᱜᱚᱜᱚᱭ ᱮ ᱢᱮᱱ ᱟᱠᱟᱫᱟ, ᱫᱟᱭᱟ ᱫᱩᱞᱟᱹᱲ ᱜᱮ ᱦᱩᱭᱩᱜ ᱠᱟᱱᱟ ᱱᱚᱣᱟ ᱵᱷᱟᱨᱚᱛ ᱫᱤᱥᱚᱢ ᱨᱮᱭᱟᱜ ᱢᱩᱲ ᱢᱚᱦᱚᱛ᱾ ᱚᱱᱟᱛᱮ ᱱᱚᱣᱟ ᱫᱤᱥᱟᱹ ᱫᱚᱦᱚ ᱞᱟᱹᱠᱛᱤᱭᱟ ᱡᱮ ᱨᱟᱢ ᱨᱟᱡᱚᱛᱛᱚ ᱤᱫᱤ ᱠᱟᱛᱮ ᱫᱤᱥᱚᱢ ᱨᱮᱱ ᱵᱮᱞᱟᱦᱟᱱᱛᱤ ᱜᱟᱛᱟᱠ ᱨᱮᱱ ᱢᱟᱹᱱᱢᱤ ᱠᱚ ᱠᱩᱥᱤᱜ ᱠᱟᱱᱟ ᱥᱮ ᱵᱟᱝᱟ᱾ ᱩᱱᱤ ᱫᱚ ᱟᱨᱦᱚᱸ ᱞᱟᱹᱞᱤᱥ ᱠᱟᱛᱮ ᱢᱮᱱ ᱟᱠᱟᱫᱟ ᱡᱮ ᱱᱤᱛ ᱚᱠᱛᱚ ᱨᱮ ᱫᱤᱥᱚᱢ ᱡᱟᱠᱟᱛ ᱨᱮ ᱛᱚᱯᱚᱥᱤᱞᱤ ᱡᱟᱹᱛᱤ ᱟᱨ ᱩᱯᱚᱡᱟᱹᱛᱤ ᱢᱮᱱᱮ ᱮᱥᱥᱤ ᱮᱥᱴᱤ ᱞᱮᱠᱟᱱ ᱵᱮᱞᱟᱦᱟᱱᱛᱤ ᱜᱟᱛᱟᱠ ᱨᱮᱱ ᱢᱟᱹᱱᱢᱤ ᱠᱚ ᱪᱮᱛᱟᱱ ᱱᱟᱦᱟᱪᱟᱨ ᱵᱟᱹᱰ ᱟᱠᱟᱱᱟ᱾ ᱯᱚᱱᱚᱛ ᱥᱚᱨᱠᱟᱨ ᱚᱝᱜᱚᱱᱣᱟᱲᱤ ᱛᱟᱞᱢᱟ ᱠᱚᱨᱮ ᱟᱹᱡᱟᱹᱲᱤ ᱦᱮᱱᱟᱜ ᱴᱷᱟᱶ ᱨᱮ ᱞᱟᱹᱜᱤᱫ 35,000 ᱠᱟᱹᱢᱤᱭᱟᱹ ᱟᱨ ᱥᱚᱦᱟᱭᱤᱠᱟ ᱵᱟᱦᱞᱤ ᱠᱚ ᱞᱟᱹᱜᱤᱫᱚᱜ ᱠᱟᱱᱟ ᱢᱮᱱᱛᱮ ᱯᱚᱱᱚᱛ ᱛᱤᱨᱞᱟᱹ, ᱜᱤᱫᱽᱨᱟᱹ ᱟᱨ ᱥᱚᱢᱟᱡᱽ ᱵᱷᱟᱹᱞᱟᱹᱭ ᱰᱤᱯᱟᱨᱴ ᱨᱤᱱᱤᱡ ᱢᱚᱱᱛᱨᱤ ᱥᱚᱥᱤ ᱯᱟᱸᱡᱟ ᱦᱚᱞᱟ ᱯᱚᱱᱚᱛ ᱵᱤᱫᱷᱟᱱ ᱥᱚᱵᱷᱟ ᱫᱩᱯᱲᱩᱵ ᱨᱮᱭ ᱥᱚᱫᱚᱨ ᱟᱠᱟᱫᱟ᱾ ᱡᱮᱞᱟ ᱥᱟᱥᱚᱱᱤᱭᱟᱹ ᱠᱚᱣᱟᱜ ᱟᱹᱭᱩᱨ ᱛᱮ ᱵᱮᱨᱮᱫ ᱠᱚᱢᱤᱴᱤ ᱫᱚ ᱚᱝᱜᱚᱱᱣᱟᱲᱤ ᱛᱟᱞᱢᱟ ᱨᱮᱱ ᱠᱟᱹᱢᱤᱭᱟᱹ ᱠᱚ ᱵᱟᱦᱞᱤ ᱟᱱᱟᱜ ᱥᱟᱱᱟᱢ ᱞᱮᱠᱟᱱ ᱠᱟᱹᱢᱤ ᱠᱚ ᱥᱟᱯᱲᱟᱣ ᱥᱟᱹᱛᱟ ᱢᱮᱱᱛᱮ ᱢᱮᱱ ᱛᱩᱞᱩᱡ ᱥᱚᱥᱤ ᱯᱟᱸᱡᱟ ᱫᱚ ᱯᱚᱱᱚᱛ ᱨᱮ ᱱᱤᱛ ᱦᱟᱹᱵᱤᱡ 21,492 ᱜᱚᱴᱟᱝ ᱚᱝᱜᱚᱱᱣᱟᱲᱤ ᱠᱟᱹᱢᱤᱭᱟᱹ ᱠᱚᱣᱟᱜ ᱴᱷᱟᱶ ᱟᱨ 13,906 ᱜᱚᱴᱟᱝ ᱫᱚ ᱥᱚᱦᱟᱭᱤᱠᱟ ᱴᱷᱟᱶ ᱟᱹᱡᱟᱹᱲᱤ ᱢᱮᱱᱟᱜ ᱟᱠᱟᱫᱟ ᱢᱮᱱᱛᱮ ᱩᱱᱤᱭ ᱥᱚᱫᱚᱨ ᱟᱠᱟᱫᱟ᱾ 144 ᱫᱷᱟᱨᱟ ᱢᱮᱱᱮ 144 ᱫᱷᱟᱨᱟ ᱡᱟᱹᱨᱤ ᱦᱮᱱᱟᱜ ᱩᱛᱛᱚᱨ 24 ᱯᱚᱨᱜᱚᱱᱟ ᱥᱚᱱᱫᱮᱥᱠᱷᱟᱞᱤ ᱛᱮ ᱥᱮᱱᱚᱜ ᱡᱚᱦᱚᱜ ᱛᱮᱦᱮᱧ ᱠᱟᱢᱫᱩᱱᱤ ᱨᱮᱱ ᱴᱩᱢᱯᱟ ᱠᱚᱭᱟᱞ ᱟᱨ ᱢᱚᱣᱥᱩᱢᱤ ᱠᱚᱭᱟᱞ ᱫᱚ ᱯᱩᱞᱤᱥ ᱠᱚ ᱟᱴᱚᱠ ᱟᱠᱟᱫ ᱠᱤᱱᱟ᱾ ᱱᱤᱭᱟᱹ ᱢᱟᱲᱟᱝ ᱥᱚᱱᱫᱮᱥᱠᱷᱟᱞᱤ ᱛᱷᱟᱱᱟ ᱥᱮᱱᱚᱜ ᱡᱚᱠᱷᱮᱡ ᱨᱟᱢᱯᱩᱨ ᱨᱮ ᱵᱤᱡᱮᱯᱤ ᱨᱮᱱ ᱢᱤᱫ ᱢᱟᱲᱛᱮ ᱫᱚᱞ ᱫᱚ ᱯᱩᱞᱤᱥ ᱯᱟᱦᱴᱟ ᱠᱷᱚᱱ ᱠᱚ ᱴᱮᱠᱟᱣ ᱞᱮᱫ ᱠᱚᱣᱟ᱾ ᱥᱚᱱᱫᱮᱥᱠᱷᱟᱞᱤ ᱨᱮ ᱛᱤᱨᱞᱟᱹ ᱠᱚ ᱪᱮᱛᱟᱱ ᱱᱟᱦᱟᱪᱟᱨ ᱥᱟᱞᱟᱜ ᱡᱚᱯᱲᱟᱣᱟᱱ ᱠᱚ ᱵᱤᱨᱩᱫᱽ ᱨᱮ ᱠᱚᱲᱟ ᱯᱟᱱᱛᱷᱟ ᱦᱟᱛᱟᱣ ᱟᱨ ᱚᱸᱰᱮᱱ 14 ᱡᱚᱱᱟ ᱮᱥᱥᱤ ᱮᱥᱴᱤ ᱨᱮᱱ ᱢᱟᱹᱱᱢᱤ ᱮᱨᱮᱥᱴ ᱵᱤᱨᱩᱫᱽ ᱨᱮᱭᱟᱜ ᱯᱨᱚᱛᱤᱵᱟᱫ ᱛᱮ ᱵᱤᱡᱮᱯᱤ ᱯᱟᱦᱴᱟ ᱠᱷᱚᱱ ᱢᱮᱭᱟᱝ ᱚᱛᱮ ᱢᱟᱦᱟ ᱦᱤᱞᱳᱜ ᱵᱚᱥᱤᱨᱦᱟᱴ ᱮᱥᱯᱤ ᱚᱯᱷᱤᱥ ᱜᱷᱮᱨᱟᱣ ᱨᱮᱭᱟᱜ ᱰᱟᱠᱮ ᱟᱠᱟᱱᱟ ᱢᱮᱱᱛᱮ ᱥᱩᱵᱮᱱᱫᱩ ᱚᱫᱷᱤᱠᱟᱨᱤ ᱢᱮᱱ ᱟᱠᱟᱫᱟ᱾ ᱛᱮᱦᱮᱧ ᱠᱳᱞᱠᱟᱛᱟ ᱨᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱫᱚ ᱥᱚᱱᱫᱮᱥᱠᱟᱞᱤ ᱨᱮᱭᱟᱜ ᱜᱷᱚᱴᱚᱱ ᱤᱫᱤ ᱠᱟᱛᱮ ᱯᱚᱱᱚᱛ ᱜᱚᱢᱠᱮᱭᱟᱜ ᱥᱟᱝᱵᱤᱫᱷᱟᱱᱤᱠ ᱢᱩᱠᱷᱤᱭᱟᱹ ᱞᱮᱠᱟᱛᱮ ᱛᱤᱨᱞᱟᱹ ᱠᱚ ᱥᱟᱱᱟᱢ ᱞᱮᱠᱟᱱᱟᱜ ᱨᱩᱠᱷᱤᱭᱟᱹ ᱮᱢ ᱟᱨ ᱚᱱᱟ ᱜᱷᱚᱴᱚᱱ ᱫᱚ ᱜᱩᱨᱩᱛᱛᱚ ᱟᱛᱮ ᱧᱮᱞ ᱞᱟᱹᱜᱤᱫ ᱦᱚᱸ ᱩᱱᱤᱭ ᱫᱟᱹᱵᱤ ᱟᱠᱟᱫᱟ᱾ ᱡᱟᱹᱛᱤᱭᱟᱹᱨᱤ ᱢᱟᱱᱣᱟ ᱟᱹᱭᱫᱟᱹᱨ ᱠᱚᱢᱤᱥᱚᱱ, ᱛᱤᱨᱞᱟᱹ ᱟᱨ ᱮᱥᱥᱤ ᱮᱥᱴᱤ ᱠᱚᱢᱤᱥᱚᱱ ᱴᱷᱮᱱ ᱦᱚᱸ ᱱᱚᱣᱟ ᱵᱟᱵᱚᱛ ᱞᱟᱹᱞᱤᱥ ᱦᱩᱭ ᱟᱠᱟᱱᱟ ᱢᱮᱱᱛᱮ ᱦᱚᱸ ᱥᱩᱵᱮᱱᱫᱩ ᱚᱫᱷᱤᱠᱟᱨᱤᱭ ᱥᱚᱫᱚᱨ ᱟᱠᱟᱫᱟ᱾ ᱫᱟᱨᱟᱠᱟᱱ 24 ᱴᱟᱲᱟᱝ ᱵᱷᱤᱛᱨᱤ ᱛᱮ ᱥᱚᱱᱫᱮᱥᱠᱟᱞᱤ ᱨᱮ ᱱᱤᱨᱟᱹᱭ ᱵᱟᱹᱡᱟᱹᱭ ᱟᱹᱜᱩ ᱟᱨ 144 ᱫᱷᱟᱨᱟ ᱵᱟᱝ ᱥᱟᱦᱟ ᱞᱮᱠᱷᱟᱱ ᱵᱤᱡᱮᱯᱤ ᱯᱟᱦᱴᱟ ᱠᱷᱚᱱ ᱠᱳᱞᱠᱟᱛᱟ ᱨᱟᱡᱽᱵᱷᱚᱵᱚᱱ ᱨᱮᱭᱟᱜ ᱥᱤᱲᱤ ᱫᱷᱟᱯ ᱨᱮ ᱫᱩᱲᱩᱵ ᱠᱟᱛᱮ ᱞᱮᱛᱟᱲ ᱫᱷᱚᱨᱱᱟ ᱫᱩᱲᱩᱵ ᱨᱮᱠᱚ ᱥᱮᱞᱮᱫᱚᱜᱼᱟ ᱟᱨ ᱢᱮᱭᱟᱝ ᱵᱤᱡᱮᱯᱤ ᱯᱚᱨᱤᱥᱚᱫᱤᱭᱚ ᱨᱮᱱ ᱢᱟᱬᱛᱮ ᱫᱚᱞ ᱫᱚ ᱥᱚᱱᱫᱮᱥᱠᱟᱞᱤ ᱠᱚ ᱥᱮᱱᱚᱜ ᱠᱟᱱᱟ ᱢᱮᱱᱛᱮ ᱦᱚᱸ ᱥᱩᱵᱮᱱᱫᱩ ᱚᱫᱷᱤᱠᱟᱨᱤ ᱦᱩᱸᱥᱤᱭᱟᱹᱨ ᱠᱟᱛᱮᱭ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱢᱟᱹᱡᱷᱤ ᱠᱚ ᱪᱷᱟᱴᱠᱟ ᱨᱮ, ᱡᱚᱜᱽ ᱢᱟᱹᱡᱷᱤ ᱪᱷᱟᱴᱠᱟ ᱨᱮ, ᱠᱟᱹᱯᱩᱨ ᱢᱩᱱᱤ ᱠᱟᱸᱰᱮ ᱨᱮ ᱠᱟᱸᱰᱮ, ᱠᱟᱸᱰᱮ ᱨᱮ ᱠᱟᱸᱰᱮ, ᱠᱟᱹᱯᱩᱨ ᱢᱩᱱᱤ ᱠᱟᱸᱰᱮ ᱨᱮ ᱠᱟᱸᱰᱮ᱾ ᱮᱠᱴᱩ ᱥᱟᱹᱴᱩ ᱥᱟᱭᱞᱟ ᱨᱮ ᱢᱟᱹᱫᱟᱹᱲᱤᱭᱟᱹ ᱵᱟᱹᱵᱩ, 12 ᱥᱮᱨᱢᱟ ᱵᱟᱦᱟ ᱵᱟᱵᱮᱱ ᱧᱟᱢ᱾ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱡᱩᱣᱟᱹᱱ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱢᱤᱫ ᱠᱷᱚᱸᱫᱽᱨᱚᱸᱫᱽ ᱠᱟᱹᱢᱤᱭᱟᱹ ᱥᱤᱵᱩ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱥᱮᱴᱮᱨ ᱟᱠᱟᱱᱟᱭ ᱢᱤᱫ ᱨᱤᱥᱟᱨᱪ ᱥᱠᱚᱞᱟᱨ ᱥᱮ ᱠᱷᱚᱸᱫᱽᱨᱚᱸᱫᱽ ᱠᱟᱹᱢᱤᱭᱟᱹ ᱵᱟᱹᱵᱩ ᱥᱤᱵᱩ ᱥᱚᱨᱮᱱ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱚᱢᱠᱮ᱾ ᱞᱟᱹᱭ ᱛᱟᱵᱚᱱ ᱢᱮ ᱡᱮ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱫᱟᱸᱛᱯᱩᱨ ᱛᱷᱟᱱᱟ ᱨᱮᱭᱟᱜ ᱠᱩᱢᱲᱟᱹᱭ ᱟᱛᱳ ᱨᱮ, ᱞᱮᱣᱴᱟᱯᱟᱲ ᱠᱚ ᱞᱟᱹᱭᱟ᱾ ᱟᱨ ᱱᱚᱣᱟ ᱫᱚ ᱦᱩᱜᱽᱞᱤ ᱰᱤᱥᱴᱨᱤᱠᱴ ᱨᱮ᱾ ᱦᱩᱜᱽᱞᱤ ᱰᱤᱥᱴᱨᱤᱠᱴ ᱨᱮ ᱯᱟᱲᱟᱜ ᱠᱟᱱᱟ᱾ ᱦᱮᱸ, ᱯᱟᱲᱟᱜ ᱠᱟᱱᱟ᱾ ᱟᱢ ᱛᱚᱢ ᱚᱞᱚᱜ ᱠᱟᱱ ᱛᱟᱵᱚᱱᱟ ᱞᱟᱯᱷᱟᱝ ᱥᱮᱪᱮᱫ ᱥᱮᱫ᱾ ᱱᱚᱜᱼᱚᱭ ᱡᱮ ᱢᱟᱥᱴᱟᱨ ᱰᱤᱜᱽᱨᱤᱢ ᱠᱚᱨᱟᱣ ᱠᱮᱫᱟ, ᱛᱚ ᱚᱠᱟ ᱤᱭᱩᱱᱤᱵᱷᱟᱨᱥᱤᱴᱤ ᱠᱷᱚᱱᱮᱢ ᱠᱚᱨᱟᱣ ᱠᱮᱫᱟ? ᱢᱟᱥᱴᱟᱨ ᱰᱤᱜᱽᱨᱤ ᱫᱚ 2016 ᱨᱮ ᱵᱚᱨᱫᱷᱚᱢᱟᱱ ᱤᱭᱩᱱᱤᱵᱷᱟᱨᱥᱤᱴᱤ ᱠᱷᱚᱱᱤᱧ ᱠᱚᱢᱯᱞᱤᱴ ᱠᱟᱜᱼᱟ᱾ ᱟᱪᱪᱷᱟ᱾ ᱚᱱᱟ ᱛᱟᱭᱚᱢ ᱵᱤᱮᱰ ᱵᱤᱥᱥᱚᱵᱷᱟᱨᱚᱛᱤ ᱠᱷᱚᱱ, ᱚᱱᱟ ᱫᱚ 2019 ᱨᱮ᱾ ᱟᱪᱪᱷᱟ᱾ ᱟᱨ ᱚᱱᱟ ᱛᱟᱭᱚᱢ ᱮᱢᱮᱰ ᱤᱧ ᱠᱚᱨᱟᱣ ᱠᱟᱫᱟ, 2021 ᱨᱮ ᱠᱚᱢᱯᱞᱤᱴ ᱠᱟᱱ ᱛᱤᱧᱟ᱾ ᱟᱪᱪᱷᱟ᱾ ᱟᱨ ᱱᱮᱴ ᱥᱮᱴ ᱮᱢ ᱠᱣᱟᱞᱤᱯᱷᱟᱭ ᱠᱟᱫᱟ? ᱚᱱᱟ ᱫᱚ 2021 ᱨᱮ᱾ ᱵᱟᱱᱟᱨ ᱜᱮ? ᱵᱟᱱᱟᱨ ᱜᱮ᱾ ᱛᱚ ᱡᱟᱦᱟᱸ ᱟᱢᱮᱢ ᱨᱤᱥᱟᱨᱪ ᱮᱫᱟ, ᱛᱚ ᱪᱮᱫ ᱥᱟᱛᱟᱢ ᱟᱛᱮᱢ ᱨᱤᱥᱟᱨᱪ ᱮᱫᱟ? ᱚᱱᱟ ᱥᱟᱛᱟᱢ ᱫᱚ ᱦᱩᱭᱩᱜ ᱠᱟᱱᱟ ᱵᱟᱝᱞᱟ ᱳ ᱥᱟᱶᱛᱟᱞᱤ ᱱᱟᱴᱚᱠᱮᱨ ᱛᱩᱞᱚᱱᱟᱢᱩᱞᱚᱠ ᱟᱞᱳᱪᱚᱱᱟ᱾ ᱟᱪᱪᱷᱟ, ᱱᱚᱣᱟ ᱫᱚ ᱚᱠᱟ ᱤᱭᱩᱱᱤᱵᱷᱟᱨᱥᱤᱴᱤ ᱠᱷᱚᱱᱟᱜ? ᱚᱱᱟ ᱫᱚ ᱵᱟᱸᱠᱩᱲᱟ ᱤᱭᱩᱱᱤᱵᱷᱟᱨᱥᱤᱴᱤ ᱠᱷᱚᱱᱟᱜ᱾ ᱟᱪᱪᱷᱟ, ᱱᱚᱜᱼᱚᱭ ᱡᱟᱦᱟᱸ ᱟᱢ ᱥᱟᱛᱟᱢᱮᱢ ᱞᱟᱹᱭ ᱠᱮᱫᱟ, ᱛᱚ ᱱᱚᱜᱼᱚ ᱱᱚᱣᱟ ᱥᱟᱛᱟᱢ ᱟᱛᱮ ᱜᱮ ᱪᱮᱫᱟᱜ ᱟᱢ ᱩᱭᱦᱟᱹᱨ ᱫᱤᱥᱟᱹ ᱠᱮᱫᱟ? ᱢᱟᱨᱟᱝ ᱠᱟᱛᱷᱟ ᱫᱚ ᱦᱩᱭᱩᱜ ᱠᱟᱱᱟ, ᱤᱧ ᱫᱚ ᱜᱟᱭᱟᱱ ᱟᱹᱰᱤ ᱡᱟᱹᱥᱛᱤ ᱜᱤᱧ ᱠᱩᱥᱤᱭᱟᱜᱼᱟ᱾ ᱟᱪᱪᱷᱟ᱾ ᱦᱮᱸ, ᱟᱨ ᱵᱟᱝᱞᱟ ᱜᱟᱭᱟᱱ ᱠᱚᱦᱚᱸᱧ ᱠᱚᱨᱟᱣ ᱠᱟᱜᱼᱟ᱾ ᱛᱚ ᱵᱟᱝᱞᱟ ᱡᱮᱦᱮᱛᱩᱧ ᱠᱚᱨᱟᱣ ᱠᱟᱫᱟ, ᱢᱤᱫᱴᱮᱱ ᱤᱧᱟᱝ ᱵᱚᱨᱫᱷᱚᱢᱟᱱ ᱤᱭᱩᱱᱤᱵᱷᱟᱨᱥᱤᱴᱤ ᱨᱮᱜᱮ ᱢᱤᱫᱴᱮᱱ ᱜᱚᱝᱠᱮ ᱢᱳᱦᱚᱱ ᱯᱟᱞ, ᱩᱱᱤ ᱜᱮ ᱞᱟᱹᱭᱫᱟ, "ᱟᱢᱟᱝ ᱥᱟᱶᱦᱮᱫ ᱪᱮᱛᱟᱱ ᱪᱮᱫᱟᱜ ᱵᱟᱝ ᱮᱢ ᱠᱚᱨᱟᱣ ᱫᱟ?" ᱟᱪᱪᱷᱟ᱾ ᱛᱚ ᱩᱱᱤ ᱜᱮ ᱚᱱᱩᱯᱨᱮᱨᱚᱱᱟᱭ ᱮᱢᱟᱫᱤᱧ ᱛᱟᱦᱮᱸᱫ᱾ ᱟᱫᱚ ᱚᱱᱟ ᱠᱷᱟᱹᱛᱤᱨ ᱛᱮ ᱤᱧ ᱥᱟᱱᱛᱟᱞᱤ ᱜᱟᱭᱟᱱ ᱦᱚᱸ ᱯᱳᱭᱞᱳ ᱟᱞᱮ ᱵᱟᱦᱟᱭ ᱯᱨᱚᱥᱮᱱᱡᱤᱛ ᱢᱩᱨᱢᱩᱭ ᱮᱢᱟᱫᱤᱧ ᱛᱟᱦᱮᱸᱫ, ᱚᱱᱟ ᱥᱚᱝᱥᱟᱨ ᱯᱷᱮᱫ, ᱡᱟᱦᱟᱸ ᱚᱱᱟ ᱯᱟᱲᱦᱟᱣ ᱠᱟᱛᱮ ᱟᱹᱰᱤ ᱨᱟᱹᱥᱠᱟᱹᱧ ᱟᱹᱭᱠᱟᱹᱣ ᱞᱮᱫ ᱛᱟᱦᱮᱸᱫ᱾ ᱟᱪᱪᱷᱟ᱾ ᱟᱫᱚ ᱚᱱᱟ ᱜᱟᱭᱟᱱ ᱯᱟᱲᱦᱟᱣ ᱛᱮ ᱧᱮᱞ ᱠᱮᱜᱼᱟ, ᱡᱚᱠᱷᱚᱱ ᱚᱱᱮ ᱥᱳᱫᱷ ᱜᱚᱝᱜᱟ ᱡᱟᱦᱟᱸ ᱠᱚ ᱞᱟᱹᱭᱟ, ᱥᱳᱫᱷ ᱜᱚᱝᱜᱟ ᱨᱮ ᱥᱟᱨᱪ ᱠᱟᱛᱮ ᱧᱮᱞ ᱮᱫᱟ, ᱜᱟᱭᱟᱱ ᱪᱮᱛᱟᱱ ᱨᱮᱫᱚ ᱛᱮᱢᱚᱱ ᱠᱟᱹᱢᱤ ᱵᱟᱝ ᱦᱩᱭ ᱠᱟᱱᱟ, ᱥᱟᱱᱛᱟᱞᱤ ᱜᱟᱭᱟᱱ ᱪᱮᱛᱟᱱ ᱨᱮ᱾ ᱟᱪᱪᱷᱟ᱾ ᱛᱚ ᱛᱟᱨᱯᱚᱨ ᱯᱚᱨᱮᱧ ᱟᱸᱡᱚᱢ ᱧᱟᱢ ᱠᱟᱫᱟ ᱡᱮ ᱰᱚᱵᱞᱩ ᱥᱚᱨᱮᱱ ᱠᱚᱨᱟᱣ ᱠᱟᱫᱟ, ᱠᱤᱱᱛᱩ ᱥᱳᱫᱷ ᱜᱚᱝᱜᱟ ᱨᱮ ᱮᱠᱷᱚᱱᱳ ᱵᱟᱠᱚ ᱤᱱᱠᱞᱩᱰ ᱠᱟᱫᱮᱭᱟ᱾ ᱛᱚ ᱚᱱᱟ ᱠᱷᱟᱹᱛᱤᱨ ᱛᱮ ᱜᱟᱭᱟᱱ ᱪᱮᱛᱟᱱ ᱨᱮᱜᱮ ᱟᱵᱚ ᱵᱟᱝᱞᱟ ᱟᱨ ᱥᱟᱱᱛᱟᱞᱤ ᱜᱟᱭᱟᱱ ᱪᱮᱛᱟᱱ ᱨᱮ ᱢᱤᱫᱴᱮᱱ ᱠᱟᱹᱢᱤ ᱨᱮᱭᱟᱜ ᱡᱟᱭᱜᱟ ᱢᱮᱱᱟᱜ ᱠᱟᱫᱟ᱾ ᱟᱪᱪᱷᱟ, ᱟᱪᱪᱷᱟ᱾ ᱛᱚ ᱚᱱᱟ ᱠᱷᱟᱹᱛᱤᱨ ᱛᱮᱜᱮ ᱱᱚᱣᱟ ᱥᱟᱛᱟᱢᱤᱧ ᱵᱟᱪᱷᱟᱣ ᱦᱟᱛᱟᱣ ᱠᱟᱫᱟ᱾ ᱱᱚᱣᱟ ᱥᱟᱛᱟᱢᱮᱢ ᱵᱟᱪᱷᱟᱣ ᱠᱮᱫᱟ᱾ ᱱᱚᱜᱼᱚᱭ ᱡᱮ ᱟᱢ ᱱᱚᱣᱟ ᱥᱟᱛᱟᱢ ᱵᱟᱪᱷᱟᱣ ᱤᱫᱤᱭᱮᱫ ᱫᱚ, ᱛᱚ ᱱᱚᱣᱟ ᱚᱠᱟ ᱚᱠᱟ ᱫᱤᱠ ᱟᱢᱮᱢ ᱨᱤᱥᱟᱨᱪ ᱞᱟᱹᱜᱤᱫ ᱮᱢ ᱥᱟᱵ ᱨᱟᱠᱟᱵ ᱮᱫᱟ? ᱜᱟᱭᱟᱱ ᱨᱮᱭᱟᱜ ᱟᱫᱚ ᱟᱝᱜᱤᱠ ᱫᱤᱠᱴᱟ, ᱡᱮᱴᱟ ᱥᱴᱨᱟᱠᱪᱟᱨ, ᱛᱟᱨᱯᱚᱨ ᱢᱤᱫ ᱚᱠᱛᱚ ᱨᱮ ᱡᱚᱛᱚ ᱜᱚᱴᱟᱝ ᱜᱟᱭᱟᱱ ᱚᱞ ᱟᱠᱟᱱᱟ, ᱥᱟᱱᱛᱟᱞᱤ ᱟᱨ ᱵᱟᱝᱞᱟ, ᱱᱚᱣᱟ ᱵᱟᱨᱭᱟ ᱜᱟᱭᱟᱱ ᱨᱮᱜᱮ ᱚᱱᱠᱟ ᱵᱤᱥᱚᱭ ᱵᱚᱥᱛᱩ ᱪᱮᱫ ᱠᱟᱱᱟ, ᱪᱮᱫ ᱱᱚᱛᱩᱱᱚᱛᱛᱚ ᱠᱚ ᱟᱹᱜᱩᱭᱮᱫᱟ, ᱡᱮ ᱱᱟᱣᱟ ᱪᱮᱫ ᱠᱚ ᱟᱹᱜᱩᱭᱮᱫᱟ᱾ ᱟᱪᱪᱷᱟ᱾ ᱦᱮᱸ, ᱪᱮᱫ ᱞᱮᱠᱟ ᱩᱱᱠᱩ ᱥᱴᱮᱡ ᱨᱮ ᱯᱟᱨᱯᱷᱚᱨᱢᱮᱱᱥ ᱫᱟᱠᱚ, ᱵᱟ ᱨᱮᱰᱤᱭᱳ ᱨᱮ ᱪᱮᱫ ᱞᱮᱠᱟ ᱠᱚ ᱥᱟᱯᱲᱟᱣ ᱫᱟ, ᱵᱟ ᱥᱴᱮᱡ ᱨᱮ ᱩᱱᱠᱩ ᱠᱮᱨᱮᱠᱴᱟᱨ ᱡᱟᱦᱟᱸᱭ ᱠᱚ, ᱡᱮ ᱢᱤᱫᱴᱮᱱ ᱪᱩᱨᱤᱛ ᱡᱟᱦᱟᱸ ᱠᱚ ᱛᱟᱦᱮᱱᱟ, ᱩᱱᱠᱩ ᱪᱮᱫ ᱞᱮᱠᱟ ᱱᱤᱭᱟᱹ ᱠᱚ ᱨᱤᱯᱨᱮᱡᱮᱱᱴ ᱫᱟ ᱟᱠᱚᱣᱟᱜ ᱠᱮᱨᱮᱠᱴᱟᱨ ᱴᱟ᱾ ᱟᱪᱪᱷᱟ᱾ ᱦᱮᱸ, ᱟᱨ ᱪᱮᱫ ᱞᱮᱠᱟ ᱵᱚᱫᱚᱞ ᱦᱤᱡᱩᱜ ᱠᱟᱱᱟ, ᱚᱱᱟ ᱠᱚᱜᱮ ᱥᱟᱵ ᱫᱚᱦᱚᱭ ᱫᱤᱧ ᱱᱚᱣᱟ ᱤᱭᱟᱹ ᱱᱟᱝ ᱠᱷᱚᱸᱫᱽᱨᱚᱝ ᱨᱮᱫᱚ᱾ ᱛᱚ ᱥᱟᱱᱛᱟᱲᱟᱜ ᱱᱚᱣᱟ ᱜᱟᱭᱟᱱ ᱯᱟᱦᱴᱟ ᱛᱤᱱᱟᱹᱜ ᱜᱟᱱ ᱞᱟᱦᱟ ᱟᱠᱟᱱᱟ? ᱜᱟᱭᱟᱱ ᱯᱟᱦᱴᱟ ᱱᱤᱭᱟᱹ ᱚᱠᱛᱚ ᱫᱚ ᱤᱧᱟᱹᱜ ᱯᱷᱟᱥᱴ ᱨᱮᱠ ᱦᱩᱭᱮᱱ ᱛᱤᱧᱟᱹ᱾ ᱱᱤᱭᱟᱹ ᱚᱠᱛᱚ ᱫᱚ ᱮᱠᱟᱝᱠᱚ ᱱᱟᱴᱚᱠ, ᱡᱮᱴᱟ ᱢᱤᱫ ᱠᱤᱛᱟᱹ ᱜᱟᱭᱟᱱ᱾ ᱟᱪᱪᱷᱟ᱾ ᱚᱱᱟᱴᱟᱜ ᱫᱚᱞᱤᱧ ᱢᱩᱪᱟᱹᱫ ᱥᱮᱫ ᱜᱮᱞᱤᱧ ᱞᱟᱦᱟᱜ ᱠᱟᱱᱟ᱾ ᱟᱪᱪᱷᱟ᱾ ᱡᱮᱢᱚᱱ ᱱᱤᱭᱟᱹ ᱚᱠᱛᱚ ᱵᱟᱫᱚᱞ ᱜᱚᱢᱠᱮᱭᱟᱜ ᱞᱤᱧ ᱧᱟᱢ ᱠᱟᱫᱟ, ᱚᱱᱟ ᱛᱟᱭᱚᱢ ᱯᱚᱨᱤᱢᱚᱞ ᱜᱚᱢᱠᱮᱭᱟᱜ, ᱥᱤᱵᱩ ᱥᱚᱨᱮᱱ ᱜᱚᱢᱠᱮᱭᱟᱜ, ᱟᱪᱪᱷᱟ᱾ ᱟᱨ ᱫᱟᱥᱨᱚᱛᱷ ᱢᱟᱹᱡᱷᱤ ᱜᱚᱢᱠᱮᱭᱟᱜ, ᱟᱪᱪᱷᱟ᱾ ᱩᱱᱠᱩᱣᱟᱜ ᱠᱚᱞᱤᱧ ᱠᱟᱹᱢᱤᱭᱮᱫᱟ ᱱᱤᱭᱟᱹ ᱚᱠᱛᱚ ᱫᱚ᱾ ᱟᱪᱪᱷᱟ᱾ ᱜᱟᱭᱟᱱ ᱛᱩᱞᱟᱹᱡᱚᱠᱷᱟ ᱨᱮᱱᱟᱜ ᱟᱢᱮᱢ ᱫᱤᱥᱟᱹᱢ ᱥᱟᱵ ᱨᱟᱠᱟᱵ ᱟᱠᱟᱫ ᱫᱚ, ᱛᱚ ᱱᱚᱜᱼᱚ ᱱᱟ ᱛᱚᱛᱛᱷᱚ ᱛᱩᱢᱟᱹᱞ ᱫᱚ ᱚᱠᱟ ᱠᱷᱚᱱᱮᱢ ᱛᱩᱢᱟᱹᱞ ᱮᱫᱟ? ᱵᱤᱵᱷᱤᱱᱱᱚ ᱡᱩᱫᱟᱹ ᱡᱩᱫᱟᱹ ᱤᱭᱩᱱᱤᱵᱷᱟᱨᱥᱤᱴᱤ ᱨᱮᱱ ᱡᱟᱦᱟᱸᱭ ᱠᱚ ᱢᱮᱱᱟᱜ ᱠᱚᱣᱟ, ᱡᱮᱢᱚᱱ ᱟᱞᱮ ᱵᱟᱸᱠᱩᱲᱟ ᱤᱭᱩᱱᱤᱵᱷᱟᱨᱥᱤᱴᱤ ᱨᱤᱱᱤᱡ, ᱛᱟᱦᱞᱮ ᱚᱧᱡᱚᱱ ᱫᱟ ᱴᱷᱮᱱ, ᱯᱷᱚᱴᱤᱠ ᱜᱚᱢᱠᱮ ᱴᱷᱮᱱ᱾ ᱟᱪᱪᱷᱟ᱾ ᱚᱱᱟ ᱛᱟᱭᱚᱢ ᱥᱚᱵ ᱛᱷᱮᱠᱮ ᱢᱟᱨᱟᱝ ᱛᱮᱞᱮ ᱞᱟᱹᱭᱟ ᱯᱚᱨᱤᱢᱚᱞ ᱜᱚᱢᱠᱮ ᱯᱳᱭᱞᱳ ᱦᱮᱞᱯ ᱠᱟᱜ ᱞᱤᱧᱟᱭ, ᱡᱮ ᱱᱟᱴᱚᱠᱮᱨ ᱠᱟᱛᱷᱟ ᱵᱚᱞᱮ ᱢᱤᱫᱴᱮᱱ ᱯᱚᱛᱨᱤᱠᱟ ᱮᱢ ᱠᱟᱛᱮ᱾ ᱚᱱᱟ ᱛᱟᱭᱚᱢ ᱢᱟᱨᱥᱟᱞ ᱯᱟᱵᱽᱞᱤᱥᱟᱨ, ᱚᱱᱟ ᱡᱷᱟᱲᱜᱨᱟᱢ ᱨᱮ᱾ ᱟᱪᱪᱷᱟ᱾ ᱚᱸᱰᱮ ᱠᱷᱚᱱ ᱡᱟ ᱯᱚᱛᱚᱵ ᱠᱚᱞᱤᱧ ᱛᱩᱢᱟᱹᱞ ᱞᱟ᱾ ᱛᱚ ᱚᱱᱟ ᱛᱟᱭᱚᱢ ᱟᱵᱟᱨ ᱨᱮᱰᱤᱭᱳ ᱥᱮᱱᱴᱟᱨ ᱱᱚᱸᱰᱮ ᱠᱷᱚᱱ ᱜᱚᱢᱠᱮ ᱟᱹᱰᱤ ᱜᱚᱴᱟᱝ ᱦᱚᱲᱟᱜ ᱯᱷᱳᱱ ᱱᱟᱢᱵᱟᱨ ᱠᱚ ᱮᱢ ᱠᱟᱜ ᱞᱤᱧᱟᱭ, ᱡᱟᱦᱟᱸᱭ ᱠᱚ ᱥᱟᱛᱮ ᱠᱚᱱᱴᱮᱠᱴ ᱠᱟᱛᱮ ᱩᱱᱠᱩᱣᱟᱜ ᱯᱚᱛᱚᱵ ᱠᱚ ᱥᱮ ᱩᱱᱠᱩᱣᱟᱜ ᱜᱟᱭᱟᱱ ᱪᱮᱛᱟᱱ ᱨᱮ ᱩᱱᱠᱩᱣᱟᱜ ᱡᱮ ᱪᱤᱱᱛᱟᱹ ᱵᱷᱟᱵᱽᱱᱟ, ᱚᱱᱟ ᱠᱚ ᱚᱞ ᱠᱟᱛᱮ ᱚᱱᱟ ᱠᱚ ᱮᱱᱟᱝ ᱠᱷᱚᱸᱫᱽᱨᱚᱝ ᱞᱤᱧ ᱠᱚᱢᱯᱞᱤᱴ ᱞᱟᱹᱜᱤᱫ ᱞᱤᱧ ᱪᱮᱥᱴᱟᱭᱮᱫᱟ᱾ ᱟᱪᱪᱷᱟ᱾ ᱱᱚᱣᱟ ᱜᱟᱭᱟᱱ ᱛᱟᱞᱟᱛᱮ ᱟᱵᱚᱣᱟᱜ ᱥᱟᱱᱛᱟᱲ ᱥᱟᱶᱛᱟ ᱚᱠᱟ ᱞᱮᱠᱟ ᱥᱮᱯᱮᱧ ᱨᱟᱠᱟᱵ ᱮᱢ ᱫᱤᱥᱟᱹᱭᱮᱫᱟ ᱟᱢᱟᱜ ᱨᱤᱥᱟᱨᱪ ᱨᱮᱱᱟᱜ ᱥᱟᱛᱟᱢ ᱵᱷᱤᱛᱤᱨ ᱨᱮ? ᱢᱟᱲᱟᱝ ᱛᱤᱧ ᱞᱟᱹᱭᱟ, ᱱᱤᱭᱟᱹ 21 ᱥᱚᱛᱚᱠ ᱨᱮ ᱵᱟ 21 ᱥᱚᱭ ᱨᱮ ᱛᱚ ᱥᱟᱱᱛᱟᱲᱤ ᱜᱟᱭᱟᱱ ᱪᱮᱛᱟᱱ ᱨᱮ ᱛᱮᱢᱚᱱ ᱫᱚ ᱟᱵᱚ ᱡᱮ ᱱᱟᱣᱟ ᱡᱮ ᱡᱮᱱᱟᱨᱮᱥᱚᱱ ᱠᱚ ᱦᱤᱡᱩᱜ ᱠᱟᱱᱟ, ᱩᱱᱟᱹᱜᱴᱟ ᱫᱚ ᱚᱱᱠᱟ ᱢᱚᱱᱳᱵᱷᱟᱵ ᱫᱚ ᱵᱟᱹᱱᱩᱜ ᱛᱟᱠᱚᱣᱟ ᱜᱟᱭᱟᱱ ᱪᱮᱛᱟᱱ ᱨᱮ᱾ ᱟᱪᱪᱷᱟ᱾ ᱦᱮᱸ, ᱢᱮᱱᱟᱜ ᱠᱚ ᱢᱤᱫᱴᱮᱱ ᱯᱟᱨᱴᱤᱠᱩᱞᱟᱨ ᱢᱤᱫᱴᱮᱱ ᱰᱤᱥᱴᱨᱤᱠᱴ ᱡᱩᱫᱤ ᱞᱟᱹᱭ ᱠᱟᱱᱟ ᱵᱟᱸᱠᱩᱲᱟ, ᱯᱩᱨᱩᱞᱤᱭᱟᱹ ᱨᱮᱜᱮ᱾ ᱠᱤᱱᱛᱩ ᱱᱚᱱᱛᱮ ᱵᱚᱨᱫᱷᱚᱢᱟᱱ ᱵᱚᱞᱚ, ᱟᱞᱮ ᱦᱩᱜᱽᱞᱤ ᱵᱚᱞᱚ, ᱩᱱᱟᱹᱜ ᱫᱚ ᱜᱟᱭᱟᱱ ᱪᱮᱛᱟᱱ ᱨᱮ ᱠᱳᱱᱳ ᱤᱱᱴᱟᱨᱮᱥᱴ ᱵᱟᱹᱱᱩᱜ ᱛᱟᱠᱚᱣᱟ᱾ ᱛᱚ ᱱᱟᱦᱟᱜ ᱡᱩᱜᱽ ᱨᱮ ᱡᱟᱛᱮ ᱜᱟᱭᱟᱱ ᱪᱮᱛᱟᱱ ᱨᱮᱠᱚ ᱦᱤᱡᱩᱜ ᱠᱟᱱ, ᱠᱟᱨᱚᱱ ᱢᱤᱫᱴᱮᱱ ᱜᱟᱭᱟᱱ ᱫᱚ ᱢᱤᱫᱴᱮᱱ ᱥᱟᱶᱛᱟ ᱨᱮᱭᱟᱜ ᱪᱤᱛᱟᱹᱨᱮ ᱟᱹᱜᱩᱭᱟ᱾ ᱟᱪᱪᱷᱟ᱾ ᱦᱮᱸ, ᱚᱱᱟ ᱠᱷᱟᱹᱛᱤᱨ ᱛᱮ ᱤᱧ ᱱᱚᱣᱟ ᱵᱟᱨᱭᱟ ᱠᱷᱚᱸᱫᱽᱨᱚᱸᱫᱽ ᱢᱚᱫᱽᱫᱷᱮ ᱨᱮ ᱡᱟᱛᱮ ᱦᱟᱯᱮᱱ ᱫᱤᱱ ᱡᱟᱦᱟᱸᱭ ᱵᱟᱹᱵᱩ ᱢᱟᱹᱭ ᱛᱟᱠᱚ ᱡᱟᱦᱟᱸᱭ ᱠᱚ ᱦᱤᱡᱩᱜᱼᱟ, ᱩᱱᱠᱩ ᱡᱟᱛᱮ ᱱᱚᱣᱟ ᱨᱮ ᱦᱮᱞᱯ ᱠᱚ ᱧᱟᱢᱟ ᱵᱟ ᱩᱱᱠᱩ ᱧᱮᱞᱛᱮ ᱱᱚᱣᱟ ᱪᱮᱛᱟᱱ ᱨᱮ ᱡᱮᱴᱟ ᱟᱨᱚ ᱡᱟᱛᱮ ᱠᱚ ᱠᱷᱚᱸᱫᱽᱨᱚᱸᱫᱽ ᱫᱟᱲᱮᱭᱟᱜ ᱢᱟ, ᱵᱟ ᱟᱨᱚ ᱜᱟᱭᱟᱱ ᱥᱮᱫ ᱡᱟᱛᱮ ᱢᱚᱱᱳᱱᱤᱵᱮᱥ ᱫᱟᱲᱮᱭᱟᱜ ᱢᱟ ᱠᱚ, ᱢᱚᱱ ᱠᱚ ᱮᱢ ᱫᱟᱲᱮᱭᱟᱜ ᱢᱟ, ᱚᱱᱟᱜᱮ ᱪᱟᱹᱭᱫᱟ᱾ ᱟᱪᱪᱷᱟ, ᱱᱚᱜᱼᱚᱭ ᱡᱮ ᱵᱟᱝᱞᱟ ᱥᱮᱱᱟᱜ ᱜᱟᱭᱟᱱ ᱠᱚ, ᱥᱟᱱᱛᱟᱲᱤ ᱨᱮᱱᱟᱜ ᱜᱟᱭᱟᱱ ᱠᱚ ᱛᱩᱞᱟᱹᱡᱚᱠᱷᱟ ᱛᱚ ᱟᱢᱮᱢ ᱨᱤᱥᱟᱨᱪ ᱮᱫ ᱜᱮᱭᱟ, ᱢᱮᱱᱠᱷᱟᱱ ᱪᱮᱫ ᱪᱮᱫ ᱠᱷᱟᱸᱜᱚᱴ ᱢᱮᱱᱟᱜᱼᱟ ᱟᱨᱚ ᱥᱟᱱᱛᱟᱲᱟᱜ ᱡᱮ ᱟᱨᱚ ᱥᱟᱵ ᱨᱟᱠᱟᱵ ᱞᱟᱹᱜᱤᱫ, ᱡᱟᱦᱟᱸ ᱵᱟᱝᱞᱟ ᱨᱮᱱᱟᱜ ᱨᱮᱢ ᱧᱮᱞ ᱮᱫᱟ, ᱥᱮ ᱵᱟᱝᱞᱟ ᱨᱮᱱᱟᱜ ᱪᱮᱫ ᱢᱮᱱᱟᱜᱼᱟ ᱟᱨ ᱪᱮᱫ ᱥᱟᱱᱛᱟᱲᱤ ᱨᱮ ᱵᱟᱹᱱᱩᱜᱼᱟ, ᱚᱱᱟ ᱠᱚ ᱪᱮᱫ ᱞᱮᱠᱟᱢ ᱫᱤᱥᱟᱹ ᱨᱟᱠᱟᱵ ᱮᱫᱟ? ᱵᱟᱨᱭᱟ ᱯᱟᱹᱨᱥᱤ ᱨᱮᱭᱟᱜ ᱜᱟᱭᱟᱱ ᱠᱚᱜᱮ ᱟᱠᱚᱣᱟᱜ ᱱᱤᱡᱚᱥᱥᱚ ᱵᱟ ᱱᱤᱡᱚᱥᱥᱚ ᱢᱤᱫᱴᱮᱱ ᱵᱳᱭᱥᱤᱥᱴᱚ ᱢᱮᱱᱟᱜ ᱛᱟᱠᱚᱣᱟ᱾ ᱟᱪᱪᱷᱟ᱾ ᱦᱮᱸ, ᱮᱵᱟᱨ ᱥᱟᱫᱷᱟᱨᱚᱱᱛᱚ ᱜᱟᱭᱟᱱ ᱮᱨᱤᱥᱴᱚᱴᱚᱞᱟᱜ ᱵᱳᱭᱥᱤᱥᱴᱚ ᱚᱱᱩᱡᱟᱭᱤ ᱵᱮᱥᱤ ᱠᱚ ᱯᱷᱳᱞᱳᱭᱟ᱾ ᱟᱪᱪᱷᱟ᱾ ᱛᱟ ᱱᱟᱦᱟᱜ ᱡᱩᱜᱽ ᱨᱮ ᱵᱟᱫᱚᱞ ᱥᱚᱨᱠᱟᱨᱟᱜ ᱡᱮᱴᱟ ᱟᱵᱥᱴᱨᱟᱠᱴ ᱡᱮᱴᱟ ᱱᱟᱴᱚᱠ ᱠᱚ ᱞᱟᱹᱭᱫᱟ, ᱜᱟᱭᱟᱱ ᱠᱚᱠᱚ ᱞᱟᱹᱭᱫᱟ, ᱱᱟᱦᱟᱜ ᱡᱩᱜᱽ ᱨᱮ ᱚᱱᱟ ᱯᱷᱳᱞᱳ ᱦᱩᱭᱩᱜ ᱠᱟᱱᱟ᱾ ᱠᱤᱱᱛᱩ ᱱᱚᱣᱟ ᱢᱩᱫᱽ ᱨᱮᱦᱚᱸ ᱟᱵᱚ ᱥᱯᱮᱥᱟᱞᱤ ᱟᱵᱚᱣᱟᱜ ᱡᱩᱫᱤ ᱜᱟᱭᱟᱱ ᱡᱩᱫᱤ ᱧᱮᱞᱚᱜ ᱠᱷᱟᱱ, ᱡᱮᱴᱟ ᱵᱟᱝᱞᱟ ᱛᱮᱠᱚ ᱞᱟᱹᱭᱫᱟ ᱞᱳᱠᱳᱱᱟᱴᱴᱚ᱾ ᱞᱳᱠᱳᱱᱟᱴᱴᱚ ᱨᱮᱭᱟᱜ ᱵᱤᱥᱚᱭ ᱵᱚᱥᱛᱩ ᱦᱤᱥᱟᱹᱵ ᱛᱮᱜᱮ ᱜᱟᱭᱟᱱ ᱠᱚᱨᱮ ᱵᱮᱥᱤ ᱯᱨᱚᱛᱤᱯᱷᱚᱞᱤᱛᱚᱜ ᱠᱟᱱᱟ, ᱵᱟ ᱟᱵᱚᱣᱟᱜ ᱡᱮ ᱥᱟᱱᱛᱟᱲᱤ ᱜᱟᱭᱟᱱ ᱠᱚᱨᱮ ᱵᱮᱥᱤ ᱧᱮᱞ ᱧᱟᱢᱚᱜ ᱠᱟᱱᱟ᱾ ᱛᱚ ᱟᱵᱚᱣᱟᱜ ᱜᱟᱭᱟᱱ ᱦᱚᱸᱞᱤᱧ ᱥᱚᱨᱮᱥᱟ, ᱢᱮᱱᱠᱷᱟᱱ ᱜᱟᱭᱟᱱ ᱨᱮ ᱡᱟᱦᱟᱸ ᱠᱚ ᱥᱴᱨᱟᱠᱪᱟᱨ ᱠᱚ ᱢᱮᱱᱟᱜ ᱠᱟᱫᱟ, ᱡᱩᱫᱤ ᱧᱮᱞ ᱤᱱᱴᱟᱨᱱᱮᱥᱱᱟᱞ ᱞᱮᱵᱮᱞ ᱨᱮ ᱡᱩᱫᱤ ᱨᱟᱠᱟᱵ ᱜᱟᱱᱚᱜ ᱠᱟᱱ, ᱵᱟ ᱡᱮᱴᱟ ᱥᱟᱫᱷᱟᱨᱚᱱᱛᱚ ᱤᱱᱴᱟᱨᱱᱮᱥᱱᱟᱞ ᱡᱩᱫᱤ ᱧᱮᱞ ᱠᱷᱟᱱ ᱩᱱᱠᱩ ᱫᱚ ᱮᱨᱤᱥᱴᱚᱴᱚᱞᱟᱜ ᱵᱳᱭᱥᱤᱥᱴᱚ ᱜᱮ ᱵᱮᱥᱤ ᱠᱚ ᱞᱟᱹᱭᱟ ᱛᱚ, ᱡᱮᱴᱟ ᱨᱟᱭᱡᱤᱝ ᱮᱠᱥᱮᱱ, ᱛᱟᱨᱯᱚᱨ ᱮᱠᱥᱮᱱ, ᱛᱟᱨᱯᱚᱨ ᱠᱞᱟᱭᱢᱮᱠᱥ, ᱛᱟᱨᱯᱚᱨ ᱠᱚᱱᱠᱞᱩᱥᱚᱱ ᱡᱟᱦᱟᱸᱴᱟᱜ ᱠᱚ ᱞᱟᱹᱭᱟ᱾ ᱟᱪᱪᱷᱟ᱾ ᱦᱮᱸ, ᱚᱱᱠᱟᱱᱟᱜ ᱵᱤᱥᱚᱭ ᱵᱚᱥᱛᱩ ᱜᱮᱠᱚ ᱯᱷᱳᱞᱳᱭᱟ ᱛᱚ᱾ ᱛᱚ ᱟᱵᱚ ᱥᱟᱱᱛᱟᱲᱤ ᱨᱮᱦᱚᱸ ᱢᱮᱱᱟᱜᱼᱟ ᱟᱭᱢᱟ ᱜᱟᱱ, ᱡᱮᱢᱚᱱ ᱯᱚᱨᱤᱢᱚᱞ ᱜᱚᱢᱠᱮᱭᱟᱜ ᱱᱟᱴᱚᱠ ᱨᱮ ᱜᱟᱭᱟᱱ ᱞᱤᱧ ᱧᱮᱞ ᱠᱟᱜᱼᱟ᱾ ᱛᱟᱨᱯᱚᱨ ᱥᱤᱵᱩ ᱥᱚᱨᱮᱱ ᱜᱚᱢᱠᱮᱭᱟᱜ ᱜᱟᱭᱟᱱ ᱨᱮᱞᱤᱧ ᱧᱮᱞ ᱠᱟᱜᱼᱟ᱾ ᱱᱩᱠᱤᱱᱟᱜ ᱥᱯᱮᱥᱟᱞᱤ, ᱠᱟᱨᱚᱱ ᱱᱩᱠᱤᱱᱟᱜ ᱧᱮᱞ ᱠᱟᱹᱫᱟᱹᱧ, ᱱᱚᱝᱠᱟ ᱜᱟᱭᱟᱱ ᱨᱮ ᱢᱤᱫᱴᱮᱱ ᱡᱩᱫᱤ ᱞᱟᱹᱭ ᱜᱟᱱᱚᱜᱼᱟ, ᱜᱟᱭᱟᱱ ᱨᱮ ᱟᱞᱟᱫᱟ ᱢᱤᱫᱴᱮᱱ, ᱡᱮᱴᱟ ᱢᱤᱫ ᱠᱤᱛᱟᱹ ᱜᱟᱭᱟᱱ ᱛᱚ ᱯᱚᱨᱤᱢᱚᱞ ᱜᱚᱢᱠᱮᱭᱟᱜ, ᱚᱱᱟ ᱢᱤᱫ ᱠᱤᱛᱟᱹ ᱜᱟᱭᱟᱱ ᱨᱮ ᱢᱤᱫᱴᱮᱱ ᱟᱞᱟᱫᱟ ᱢᱤᱫᱴᱮᱱ ᱵᱳᱭᱥᱤᱥᱴᱚ ᱟᱹᱜᱩᱭᱮᱫᱟᱭ᱾ ᱟᱨ ᱥᱤᱵᱩ ᱥᱚᱨᱮᱱ ᱜᱚᱢᱠᱮ ᱦᱚᱸ ᱚᱱᱠᱟ ᱜᱮ ᱢᱤᱫᱴᱮᱱ ᱟᱞᱟᱫᱟ ᱢᱤᱫᱴᱮᱱ ᱵᱳᱭᱥᱤᱥᱴᱚ ᱟᱹᱜᱩᱭᱮᱫᱟᱭ᱾ ᱛᱚ ᱤᱧ ᱚᱱᱟ ᱠᱷᱟᱹᱛᱤᱨ ᱛᱮᱜᱮ ᱩᱱᱠᱤᱱ ᱫᱚ ᱱᱤᱭᱟᱹ ᱚᱠᱛᱚ ᱨᱮ, 21 ᱥᱚᱛᱚᱠ ᱨᱤᱧ ᱞᱟᱹᱭᱟ, ᱱᱩᱠᱤᱱ ᱫᱚ ᱢᱟᱨᱟᱝ ᱜᱟᱭᱟᱱ ᱚᱱᱚᱞᱤᱭᱟᱹ ᱢᱮᱱᱛᱮ ᱢᱚᱱᱮ ᱠᱤᱱᱟ᱾ ᱢᱚᱱᱮ ᱠᱤᱱᱟ᱾ ᱟᱨᱚ ᱛᱚ ᱧᱩᱢᱟᱱ ᱜᱟᱭᱟᱱ ᱚᱱᱚᱞᱤᱭᱟᱹ ᱥᱮ ᱵᱟᱰᱚᱦᱤ ᱢᱮᱱᱟᱜ ᱠᱚᱣᱟ, ᱛᱚ ᱩᱱᱠᱩᱣᱟᱜ ᱜᱟᱭᱟᱱ ᱨᱮ ᱪᱮᱫ ᱮᱢ ᱧᱮᱞ ᱫᱤᱥᱟᱹᱭᱮᱫᱟ? ᱡᱮᱢᱚᱱ ᱥᱟᱹᱫᱷᱩ ᱨᱟᱢᱪᱟᱸᱫᱽ, ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱟᱨ ᱥᱟᱹᱫᱷᱩ ᱨᱟᱢᱪᱟᱸᱫᱽ ᱢᱩᱨᱢᱩ ᱫᱚ ᱩᱱᱠᱤᱱ ᱡᱩᱫᱤ ᱧᱮᱞ ᱜᱟᱱᱚᱜᱼᱟ, ᱩᱱᱠᱤᱱᱟᱜ ᱞᱮᱵᱮᱞ ᱠᱤᱱᱛᱩ ᱮᱠᱫᱚᱢ ᱪᱮᱫ ᱮᱴᱟᱜ ᱨᱮ ᱞᱟᱹᱭ ᱜᱟᱱᱚᱜᱼᱟ᱾ ᱦᱚᱭᱛᱳ ᱨᱚᱵᱤᱱᱫᱨᱚᱱᱟᱛᱷ ᱟᱜ ᱥᱟᱛᱮ ᱱᱩᱠᱤᱱᱟᱜ ᱡᱮ ᱵᱤᱥᱚᱭ ᱵᱚᱥᱛᱩ ᱡᱩᱫᱤᱢ ᱧᱮᱞ ᱧᱟᱢᱟᱵᱚᱱ, ᱥᱟᱹᱫᱷᱩ ᱨᱟᱢᱪᱟᱸᱫᱽ ᱢᱩᱨᱢᱩ ᱥᱚᱝᱥᱟᱨ ᱯᱷᱮᱫ᱾ ᱥᱚᱝᱥᱟᱨ ᱯᱷᱮᱫ ᱨᱮ ᱡᱟ ᱪᱩᱨᱤᱛ ᱠᱚ ᱢᱮᱱᱟᱜ ᱵᱟᱝ, ᱱᱟᱦᱟᱜ ᱡᱩᱜᱽ ᱨᱮ ᱩᱱᱠᱩ ᱪᱩᱨᱤᱛ ᱠᱚᱜᱮ ᱟᱵᱚ ᱥᱟᱶᱛᱟ ᱨᱮ ᱢᱮᱱᱟᱜ, ᱧᱮᱞ ᱧᱟᱢ ᱠᱚᱣᱟ ᱵᱚᱱ᱾ ᱵᱤᱫᱩ ᱪᱟᱸᱫᱟᱱ ᱡᱟᱦᱟᱸᱴᱟᱜ ᱚᱞ ᱟᱠᱟᱫᱟᱭ ᱯᱚᱱᱰᱤᱛ ᱨᱚᱜᱷᱩᱱᱟᱛᱷ ᱢᱩᱨᱢᱩ, ᱛᱚ ᱚᱱᱟ ᱵᱤᱫᱩ ᱪᱟᱸᱫᱟᱱ ᱨᱮ ᱡᱟᱦᱟᱸᱴᱟᱜ ᱵᱳᱭᱥᱤᱥᱴᱚ ᱠᱚ ᱢᱮᱱᱟᱜ ᱟᱠᱟᱫᱟ, ᱚᱱᱟ ᱵᱳᱭᱥᱤᱥᱴᱚ ᱠᱚ ᱡᱩᱫᱤ ᱟᱵᱚ ᱱᱟᱦᱟᱜ ᱡᱩᱜᱽ ᱨᱮ ᱡᱩᱫᱤ ᱵᱚᱱ ᱯᱷᱚᱞᱚᱭ ᱢᱟ ᱵᱟᱝ, ᱟᱵᱚ ᱥᱟᱶᱛᱟ ᱨᱮᱧ ᱢᱚᱱᱮᱭᱟ, ᱥᱟᱶᱛᱟᱧ ᱢᱚᱱᱮᱭᱟ, ᱟᱹᱰᱤ ᱜᱮ ᱥᱩᱥᱟᱹᱨᱚᱜᱼᱟ᱾ ᱛᱚ ᱱᱩᱠᱤᱱ ᱢᱟᱱᱮ ᱠᱤ ᱩᱱ ᱚᱠᱛᱚ ᱨᱮ ᱛᱟᱦᱮᱸ ᱠᱟᱛᱮ ᱨᱮᱦᱚᱸ ᱱᱟᱦᱟᱜ ᱡᱩᱜᱽ ᱨᱮᱭᱟᱜ ᱪᱤᱛᱟᱹᱨ ᱪᱮᱫ ᱠᱤᱱ ᱚᱞ ᱟᱠᱟᱫᱟ, ᱡᱮ ᱦᱟᱯᱮᱱ ᱫᱤᱱ ᱨᱮᱦᱚᱸ ᱱᱚᱣᱟ ᱪᱟᱞᱟᱜᱼᱟ, ᱡᱮ ᱱᱚᱣᱟ ᱡᱩᱫᱤ ᱵᱟᱵᱚᱱ ᱥᱟᱯᱲᱟᱣ ᱢᱟ, ᱵᱟᱵᱚᱱ ᱥᱩᱫᱷᱟᱹᱨ ᱢᱟ, ᱵᱟᱵᱚᱱ ᱥᱚᱢᱚᱥᱥᱟ ᱵᱟᱵᱚᱱ ᱥᱚᱢᱟᱫᱷᱟᱱ ᱢᱟ, ᱚᱱᱟ ᱜᱟᱭᱟᱱ ᱤᱭᱟᱹ ᱪᱮᱛᱟᱱ ᱨᱮ, ᱥᱚᱢᱟᱡᱽ ᱨᱮ, ᱥᱟᱶᱛᱟ ᱨᱮᱭᱟᱜ, ᱛᱟᱦᱚᱞᱮ ᱟᱵᱚ ᱡᱮ ᱱᱚᱝᱠᱟ ᱜᱮ ᱪᱟᱞᱟᱜ ᱛᱟᱵᱚᱱᱟ, ᱚᱱᱟ ᱡᱮᱴᱟ ᱧᱮᱞ ᱧᱟᱢᱚᱜ ᱟᱵᱚ ᱥᱚᱝᱥᱟᱨ ᱯᱷᱮᱫ ᱵᱟ ᱵᱤᱫᱩ ᱪᱟᱸᱫᱟᱱ ᱡᱮᱴᱟ ᱩᱱᱠᱩ ᱜᱟᱨᱱᱤ ᱡᱮᱴᱟ ᱯᱨᱚᱵᱞᱮᱢ ᱪᱟᱞᱟᱜ ᱛᱟᱠᱚ ᱠᱟᱱᱟ᱾ ᱟᱪᱪᱷᱟ, ᱟᱪᱪᱷᱟ᱾ ᱦᱮᱸ, ᱛᱚ ᱱᱚᱝᱠᱟ ᱜᱮ ᱪᱟᱞᱟᱜ ᱡᱩᱫᱤ ᱵᱟᱵᱚᱱ ᱥᱚᱢᱚᱥᱥᱟ ᱥᱚᱢᱟᱫᱷᱟᱱ ᱢᱟ᱾ ᱟᱢ ᱡᱟᱦᱟᱸ ᱱᱚᱣᱟᱢ ᱨᱤᱥᱟᱨᱪ ᱮᱫ ᱛᱟᱵᱚᱱᱟ, ᱚᱱᱟ ᱨᱤᱥᱟᱨᱪ ᱨᱮᱱᱟᱜ ᱟᱢᱟᱜ ᱡᱚᱥ ᱪᱮᱫ ᱛᱟᱢ? ᱱᱚᱣᱟ ᱨᱤᱥᱟᱨᱪ ᱨᱮᱭᱟᱜ ᱡᱚᱥ ᱫᱚ ᱦᱩᱭᱩᱜ ᱠᱟᱱᱟ ᱡᱮ ᱤᱱᱟᱝ ᱥᱟᱱᱛᱟᱲᱤ ᱜᱟᱭᱟᱱ, ᱥᱯᱮᱥᱟᱞᱤ ᱥᱟᱱᱛᱟᱲᱤ ᱜᱟᱭᱟᱱ ᱪᱮᱛᱟᱱ ᱤᱧ ᱞᱟᱹᱭᱟ, ᱥᱟᱱᱛᱟᱲᱤ ᱜᱟᱭᱟᱱ ᱱᱤᱛᱚᱜ ᱟᱵᱚ ᱳᱭᱮᱥᱴ ᱵᱮᱝᱜᱚᱞ ᱥᱮ ᱤᱱᱰᱤᱭᱟ ᱨᱮᱜᱮ ᱵᱮᱥᱤ, ᱠᱤᱱᱛᱩ ᱮᱠᱷᱚᱱᱳ ᱵᱤᱥᱥᱚ ᱫᱚᱨᱵᱟᱨ ᱨᱮ ᱡᱩᱫᱤ ᱞᱟᱹᱭ ᱜᱟᱱᱚᱜᱼᱟ, ᱡᱮᱜᱮᱛ ᱨᱮ ᱡᱩᱫᱤ ᱵᱟ ᱵᱤᱵᱷᱤᱱᱱᱚ ᱫᱤᱥᱚᱢ ᱡᱮᱜᱮᱛ ᱨᱮ ᱡᱩᱫᱤ ᱮᱢ ᱯᱟᱥᱱᱟᱣ ᱠᱷᱟᱱ, ᱛᱟᱦᱞᱮ ᱢᱤᱫᱴᱮᱱ ᱠᱟᱹᱢᱤ, ᱡᱚᱠᱷᱚᱱ ᱟᱢ ᱨᱤᱥᱟᱨᱪ ᱟᱢ ᱵᱟ ᱠᱳᱱᱳ ᱜᱚᱵᱮᱥᱚᱱᱟᱭᱟ, ᱛᱚᱠᱷᱚᱱ ᱜᱮ ᱟᱢᱟᱝ ᱚᱱᱟ ᱴᱚᱯᱤᱠ ᱡᱚᱠᱷᱚᱱ ᱵᱚᱱ ᱧᱮᱞᱟ ᱡᱮ ᱥᱟᱶᱦᱮᱫ, ᱥᱟᱱᱛᱟᱲᱤ ᱥᱟᱶᱦᱮᱫ ᱛᱚ 2003 ᱥᱟᱞ ᱨᱮ ᱛᱚ ᱥᱤᱠᱨᱤᱛᱤ ᱧᱟᱢ ᱠᱟᱜᱼᱟᱭ ᱵᱷᱟᱥᱟᱴᱟ, ᱛᱚ ᱩᱱ ᱚᱠᱛᱚ ᱠᱷᱚᱱ ᱜᱮ ᱟᱵᱚ ᱥᱟᱱᱛᱟᱲᱤ ᱪᱮᱛᱟᱱ ᱨᱮ ᱟᱭᱢᱟ ᱜᱟᱱ ᱠᱷᱚᱸᱫᱽᱨᱚᱝ ᱦᱩᱭᱩᱜ ᱠᱟᱱᱟ᱾ ᱛᱚ ᱱᱚᱣᱟ ᱢᱤᱫᱴᱮᱱ ᱥᱟᱶᱦᱮᱫ ᱨᱮᱭᱟᱜ ᱜᱮ ᱢᱤᱫᱴᱮᱱ ᱯᱟᱨᱴ ᱠᱟᱱᱟ ᱜᱟᱭᱟᱱ, ᱡᱟᱛᱮ ᱟᱵᱚ ᱫᱤᱥᱚᱢ ᱨᱮᱭᱟᱜ, ᱡᱮᱢᱚᱱ ᱵᱷᱟᱨᱚᱛ ᱠᱷᱚᱱ ᱩᱰᱩᱠ ᱠᱟᱛᱮ ᱡᱚᱠᱷᱚᱱ ᱵᱤᱫᱮᱥ ᱨᱮ ᱡᱚᱠᱷᱚᱱ ᱠᱚ ᱜᱚᱵᱮᱥᱚᱱᱟᱭᱟ, ᱦᱮᱸ᱾ ᱡᱟᱛᱮ ᱩᱱᱠᱩ ᱡᱟᱛᱮ ᱱᱚᱣᱟ ᱨᱮ ᱢᱤᱫᱴᱮᱱ ᱢᱚᱱ ᱠᱚ ᱮᱢ ᱫᱟᱲᱮᱭᱟᱜ ᱢᱟ᱾ ᱱᱚᱣᱟ ᱜᱮ ᱤᱧᱟᱝ ᱞᱚᱠᱠᱷᱚ ᱛᱤᱧ, ᱡᱮ ᱵᱤᱫᱮᱥ ᱨᱮ ᱦᱚᱲ ᱡᱮᱱᱚ ᱠᱚ ᱧᱟᱢ, ᱡᱮ ᱤᱱᱴᱟᱨᱱᱮᱥᱱᱟᱞ ᱡᱟᱭᱜᱟ ᱨᱮ ᱡᱮᱱᱚ ᱤᱧᱟᱝ ᱥᱟᱶᱦᱮᱫ ᱵᱟ ᱤᱧᱟᱝ ᱥᱟᱱᱛᱟᱲᱤ ᱜᱟᱭᱟᱱ ᱡᱮᱱᱚ ᱥᱛᱷᱟᱱ ᱮ ᱧᱟᱢᱟᱭ, ᱱᱚᱣᱟ ᱜᱮ ᱤᱧᱟᱝ ᱟᱢᱟᱜ ᱡᱚᱥ ᱫᱚ ᱱᱚᱣᱟ ᱠᱟᱱᱟ ᱡᱮ ᱟᱵᱚᱣᱟᱜ ᱥᱟᱱᱛᱟᱲᱤ ᱜᱟᱭᱟᱱ ᱠᱚ ᱡᱟᱦᱟᱸ ᱢᱮᱱᱟᱜᱼᱟ, ᱥᱮ ᱚᱱᱟ ᱠᱚ ᱡᱟᱦᱟᱸ ᱦᱮᱱᱟᱜᱼᱟ, ᱚᱱᱟ ᱠᱚ ᱞᱮᱵᱮᱞ ᱮᱠᱫᱚᱢ ᱤᱱᱴᱟᱨᱱᱮᱥᱱᱟᱞ ᱨᱮ ᱚᱱᱟ ᱡᱟᱭᱜᱟ ᱨᱮ ᱥᱮᱯᱮᱧ ᱨᱟᱠᱟᱵ ᱠᱟᱜ ᱟᱢᱟᱜ ᱢᱩᱞ ᱡᱚᱥ ᱫᱚ ᱥᱮᱯᱮᱧ ᱨᱟᱠᱟᱵ ᱮᱢ ᱫᱤᱥᱟᱹ ᱟᱠᱟᱜᱼᱟ᱾ ᱦᱮᱸ᱾ ᱟᱹᱰᱤ ᱱᱟᱯᱟᱭ ᱠᱟᱛᱷᱟ᱾ ᱛᱚ ᱱᱚᱣᱟ ᱨᱤᱥᱟᱨᱪ ᱛᱟᱞᱟᱛᱮ ᱟᱨᱚ ᱛᱚ ᱱᱟᱣᱟ ᱡᱩᱣᱟᱹᱱ ᱠᱚ ᱨᱤᱥᱟᱨᱪᱟ, ᱨᱤᱥᱟᱨᱪ ᱪᱮᱛᱟᱱ ᱨᱤᱥᱟᱨᱪ ᱥᱮ ᱠᱷᱚᱸᱫᱽᱨᱚᱝ ᱪᱮᱛᱟᱱ ᱠᱷᱚᱸᱫᱽᱨᱚᱝ ᱟᱠᱚ ᱟᱨᱚ ᱜᱟᱹᱦᱤᱨ ᱛᱮ᱾ ᱛᱚ ᱚᱱᱠᱟᱱᱟᱜ ᱨᱤᱥᱟᱨᱪ ᱞᱟᱹᱜᱤᱫ ᱛᱮ ᱱᱟᱦᱟᱜ ᱡᱩᱣᱟᱹᱱ ᱠᱚ ᱡᱟᱦᱟᱸᱭ ᱠᱚ ᱚᱞᱚᱜ ᱠᱟᱱ, ᱩᱱᱠᱩ ᱠᱚ ᱟᱢᱟᱜ ᱥᱟᱸᱫᱮᱥ ᱪᱮᱫ ᱮᱢ ᱮᱢᱟ ᱠᱚᱣᱟ? ᱱᱚᱣᱟ ᱜᱮ ᱥᱟᱸᱫᱮᱥ ᱤᱧ ᱮᱢ ᱠᱚᱣᱟ ᱡᱮ ᱞᱟᱹᱲᱦᱟᱹᱭ ᱫᱚ ᱥᱟᱨᱟᱫᱤᱱ ᱜᱮ ᱟᱵᱚᱣᱟᱜ ᱡᱤᱭᱚᱱ ᱨᱮ ᱢᱮᱱᱟᱜ ᱜᱮᱭᱟ᱾ ᱦᱮᱸ, ᱠᱟᱨᱚᱱ ᱟᱢᱟᱝ ᱥᱟᱶᱛᱟ ᱟᱨ ᱟᱢᱟᱝ ᱯᱟᱹᱨᱥᱤ ᱟᱢ ᱜᱮ ᱫᱤᱥᱚᱢ ᱫᱩᱱᱤᱭᱟᱹ ᱴᱷᱮᱱᱮᱢ ᱩᱯᱨᱩᱢ ᱦᱚᱪᱚᱭᱮᱭᱟ᱾ ᱛᱚ ᱱᱚᱣᱟ ᱥᱟᱶᱛᱟ, ᱱᱚᱣᱟ ᱯᱟᱹᱨᱥᱤ ᱡᱩᱫᱤᱢ ᱩᱯᱨᱩᱢ ᱦᱚᱪᱚᱭ ᱞᱟᱹᱜᱤᱫ, ᱟᱢ ᱜᱮ ᱟᱢᱟᱝ ᱯᱟᱹᱨᱥᱤ ᱪᱮᱛᱟᱱ ᱨᱮ ᱨᱤᱥᱟᱨᱪ ᱵᱟ ᱜᱚᱵᱮᱥᱚᱱᱟᱭ ᱢᱮ᱾ ᱦᱮᱸ, ᱟᱨ ᱱᱚᱣᱟ ᱯᱟᱹᱨᱥᱤ ᱤᱫᱤ ᱠᱟᱛᱮ ᱜᱮ ᱮᱠᱫᱚᱢ ᱫᱤᱥᱚᱢ ᱫᱩᱱᱤᱭᱟᱹ ᱨᱮ ᱩᱱᱤᱭᱟᱜ ᱢᱤᱫᱴᱮᱱ ᱥᱛᱷᱟᱱ ᱥᱮ ᱩᱱᱤᱭᱟᱜ ᱢᱤᱫᱴᱮᱱ ᱩᱯᱨᱩᱢ ᱟᱹᱜᱩᱭ ᱛᱟᱭ ᱢᱮ᱾ ᱟᱪᱪᱷᱟ, ᱛᱟᱦᱞᱮ ᱱᱚᱣᱟ ᱨᱤᱥᱟᱨᱪ ᱛᱟᱞᱟᱛᱮ ᱩᱯᱨᱩᱢ ᱦᱚᱸ ᱥᱚᱫᱚᱨᱚᱜᱼᱟ, ᱥᱟᱶᱛᱟ ᱨᱮᱱᱟᱜ ᱪᱤᱛᱟᱹᱨ ᱦᱚᱸ ᱥᱟᱵ ᱨᱟᱠᱟᱵᱚᱜᱼᱟ, ᱟᱨ ᱱᱚᱣᱟ ᱛᱟᱞᱟᱛᱮ ᱨᱤᱥᱟᱨᱪ ᱞᱮᱠᱷᱟᱱ ᱱᱟᱦᱟᱜ ᱡᱩᱣᱟᱹᱱ ᱠᱚ ᱱᱚᱣᱟ ᱥᱟᱶᱦᱮᱫ ᱵᱟᱜᱟᱱ ᱠᱚ ᱦᱟᱨᱟ ᱵᱩᱨᱩ ᱦᱚᱸ ᱦᱩᱭ ᱫᱟᱲᱮᱭᱟᱜᱼᱟ᱾ ᱟᱹᱰᱤ ᱫᱟᱢᱟᱱ ᱫᱤᱥ ᱦᱩᱫᱤᱥ᱾ ᱱᱚᱜᱼᱚᱭ ᱡᱮ ᱟᱢᱮᱢ ᱨᱤᱥᱟᱨᱪ ᱮᱫ ᱛᱟᱵᱚᱱᱟ, ᱱᱚᱣᱟ ᱟᱢᱟᱜ ᱡᱚᱥ ᱡᱚᱣᱟᱣ ᱠᱚᱜ ᱢᱟ, ᱱᱚᱣᱟ ᱜᱮ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱞᱮ ᱠᱷᱚᱡᱚᱜᱼᱟ᱾ ᱛᱮᱦᱮᱧ ᱱᱚᱣᱟ ᱥᱟᱱᱛᱟᱲᱤ ᱟᱠᱷᱲᱟ ᱨᱮ ᱦᱮᱡ ᱥᱮᱴᱮᱨ ᱠᱟᱛᱮ ᱟᱭᱢᱟ ᱟᱭᱢᱟ ᱥᱟᱨᱦᱟᱣ, ᱟᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ ᱜᱚᱢᱠᱮ᱾ ᱡᱩᱣᱟᱹᱱ ᱠᱚ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱢᱤᱫ ᱠᱷᱚᱸᱫᱽᱨᱚᱸᱫᱽ ᱠᱟᱹᱢᱤᱭᱟᱹ ᱥᱤᱵᱩ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾